ᱦᱟᱯᱮ ᱵᱮᱴᱟ, ᱱᱚᱝᱠᱟ ᱫᱚ ᱵᱟᱠᱚ ᱠᱟᱹᱢᱤᱭᱟ᱾ ᱫᱤᱥᱚᱢ ᱦᱚᱲ ᱵᱟᱠᱚ ᱥᱟᱹᱠᱷᱤᱭᱟᱹᱛᱟᱢᱟ᱾ ᱴᱩᱰᱩ ᱥᱟᱞᱟᱜ ᱟᱵᱚᱣᱟᱜ ᱟᱹᱱᱟᱹᱱᱤᱭᱟᱹ ᱪᱟᱞ ᱵᱟᱹᱱᱩᱜᱼᱟ᱾ ᱵᱟᱵᱟ, ᱮᱱᱠᱷᱟᱱ ᱟᱵᱚ ᱵᱮᱥᱨᱟ ᱫᱚ ᱦᱚᱲ ᱫᱚᱵᱚᱱ ᱵᱟᱝ ᱠᱟᱱᱟ? ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱤᱱᱤᱡ ᱦᱚᱯᱚᱱ ᱫᱚᱵᱚᱱ ᱵᱟᱝ ᱠᱟᱱᱟ? ᱞᱟᱹᱭᱟᱠᱚ ᱴᱩᱰᱩ ᱵᱮᱥᱨᱟ ᱟᱹᱱᱟᱹᱱᱤᱭᱟᱹ ᱵᱟᱝ ᱜᱟᱱᱚᱜᱼᱟ, ᱟᱨ ᱵᱟᱝ ᱢᱟᱝ ᱢᱟᱨᱰᱤ ᱠᱤᱥᱠᱩ ᱟᱹᱱᱟᱹᱱᱤᱭᱟᱹ ᱵᱟᱝ ᱜᱟᱱᱚᱜᱼᱟ᱾ ᱱᱚᱣᱟ ᱠᱤ ᱯᱤᱞᱪᱩ ᱦᱟᱲᱟᱢ ᱯᱤᱞᱪᱩ ᱵᱩᱲᱦᱤ ᱟᱹᱱ ᱟᱹᱲᱤ ᱠᱤᱱ ᱛᱚᱞ ᱦᱚᱴᱚ ᱟᱠᱟᱫ? ᱥᱟᱶᱛᱟ ᱨᱮ ᱪᱮᱫᱟᱜ ᱱᱚᱝᱠᱟ ᱟᱹᱱ ᱟᱹᱲᱤ ᱫᱚᱠᱚ ᱛᱚᱞ ᱦᱚᱴᱚ ᱟᱠᱟᱫ, ᱡᱟᱦᱟᱸ ᱠᱤ ᱡᱟᱭᱡᱩᱜᱽ ᱮᱴᱠᱮᱴᱚᱬᱮ ᱟᱹᱲᱡᱷᱟᱹᱣ ᱟᱠᱟᱱᱟ? ᱵᱟᱝᱟ ᱵᱮᱴᱟ, ᱱᱚᱣᱟ ᱟᱹᱱ ᱟᱹᱲᱤ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱟᱹᱠᱤᱱ ᱛᱚᱞ ᱦᱚᱴᱚ ᱟᱠᱟᱫᱼᱟ᱾ ᱱᱚᱣᱟ ᱫᱚᱠᱚ ᱛᱚᱞ ᱟᱠᱟᱫᱼᱟ ᱟᱵᱚᱨᱮᱱ ᱟᱹᱜᱤᱞ ᱦᱟᱯᱲᱟᱢ ᱠᱚ᱾ ᱠᱟᱬᱟᱥ ᱠᱟᱛᱮᱫ ᱥᱟᱶᱛᱟ ᱛᱟᱞᱟᱨᱮ ᱫᱟᱯᱟᱭ ᱫᱟᱱᱩ ᱡᱷᱟᱱᱴᱤ ᱞᱮᱠᱟ ᱠᱚ ᱡᱟᱸᱜᱮ ᱦᱚᱴᱚ ᱟᱠᱟᱫᱼᱟ᱾ ᱵᱟᱵᱟ, ᱮᱱᱠᱷᱟᱱ ᱟᱵᱚᱣᱟᱜ ᱥᱟᱶᱛᱟ ᱨᱮ ᱛᱟᱦᱮᱸ ᱠᱟᱛᱮᱫ ᱜᱮ ᱪᱮᱫ? ᱚᱱᱟ ᱪᱤᱠᱟ ᱤᱧᱟᱹᱜ ᱢᱮᱱ ᱫᱚ ᱟᱵᱚ ᱫᱚ ᱮᱴᱟᱜ ᱫᱷᱚᱨᱚᱢ ᱵᱚᱱ ᱢᱟᱱᱟᱣᱟ᱾ ᱵᱟᱝᱟ ᱵᱮᱴᱟ, ᱟᱯᱱᱟᱨᱟᱜ ᱫᱷᱚᱨᱚᱢ ᱵᱟᱹᱜᱤ ᱠᱟᱛᱮᱫ ᱮᱴᱟᱜ ᱫᱷᱚᱨᱚᱢ ᱫᱚ ᱵᱟᱵᱚᱱ ᱢᱟᱱᱟᱣᱟ᱾ ᱪᱮᱫᱟᱜ ᱥᱮ ᱫᱷᱚᱨᱚᱢ ᱫᱚ ᱫᱷᱚᱨᱚᱢ ᱠᱟᱱ ᱜᱮᱭᱟ᱾ ᱟᱵᱚ ᱞᱮᱠᱟᱱ ᱨᱤᱞᱟᱹᱢᱟᱞᱟ ᱫᱷᱚᱨᱚᱢ ᱫᱚ ᱵᱟᱝ ᱧᱟᱢᱚᱜᱼᱟ᱾ ᱤᱧ ᱫᱚ ᱜᱩᱞᱟᱹᱪᱤ ᱵᱮᱜᱚᱨ ᱚᱦᱚᱧ ᱛᱟᱦᱮᱸ ᱠᱮᱭᱟ ᱵᱟᱵᱟ᱾ ᱞᱟᱹᱠᱛᱤ ᱯᱟᱲᱟᱜ ᱠᱷᱟᱱ ᱱᱚᱣᱟ ᱚᱲᱟᱜ ᱫᱩᱣᱟᱹᱨᱤᱧ ᱦᱤᱲᱤᱧ ᱜᱚᱫ ᱠᱟᱜᱼᱟ, ᱮᱱᱛᱮ ᱨᱮᱦᱚᱸ ᱜᱩᱞᱟᱹᱪᱤ ᱫᱚ ᱚᱦᱚᱧ ᱦᱤᱲᱤᱧ ᱠᱮᱭᱟ᱾